ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱢᱤᱱᱟᱹᱧᱟ ᱨᱟᱸᱜᱟᱯᱟᱲᱟ ᱴᱨᱮᱱ ᱥᱴᱮᱥᱚᱱ ᱨᱮ, ᱨᱟᱸᱜᱟᱯᱟᱲᱟ ᱡᱚᱝᱥᱚᱱ ᱨᱮ ᱢᱤᱱᱟᱹᱧᱟ᱾ ᱟᱨ ᱴᱨᱮᱱ ᱤᱧ ᱛᱟᱺᱜᱤ ᱟᱠᱟᱫᱟ ᱩᱫᱟᱞᱜᱩᱲᱤ ᱪᱟᱞᱟᱜ ᱞᱟᱹᱜᱤᱫ᱾ ᱮᱱᱟᱝ ᱥᱮᱛᱟᱜ ᱨᱮᱧ ᱦᱮᱡ ᱞᱮᱱᱟ ᱟᱨ ᱱᱤᱛᱚᱜ ᱫᱚ ᱢᱟᱱᱮᱧ ᱨᱩᱣᱟᱹᱲᱚᱜᱼᱟ᱾ ᱟᱫᱚ ᱩᱫᱟᱞᱜᱩᱲᱤ ᱪᱟᱞᱟᱜ ᱴᱨᱮᱱ ᱤᱧ ᱛᱟᱺᱜᱤ ᱟᱠᱟᱫᱟ᱾ ᱟᱫᱚ ᱫᱮᱞᱟ ᱵᱚᱱ ᱧᱮᱞᱟ ᱵᱷᱤᱰᱤᱭᱳ ᱡᱮ ᱨᱟᱸᱜᱟᱯᱟᱲᱟ ᱥᱴᱮᱥᱚᱱ ᱛᱤᱱᱟᱹᱜ ᱢᱟᱨᱟᱝᱟ, ᱫᱮᱞᱟᱧ ᱧᱮᱞ ᱦᱚᱪᱚ ᱵᱚᱱᱟ᱾ ᱥᱳ, ᱨᱟᱸᱜᱟᱯᱟᱲᱟ ᱥᱴᱮᱥᱚᱱ ᱡᱩᱫᱤ ᱡᱟᱦᱟᱸᱭ ᱵᱟᱵᱚᱱ ᱧᱮᱞ ᱠᱟᱜ ᱠᱷᱟᱡ, ᱱᱚᱣᱟ ᱵᱷᱤᱰᱤᱭᱳ ᱥᱮᱫ ᱛᱮᱵᱚᱱ ᱧᱮᱞᱟ ᱡᱮ ᱛᱤᱱᱟᱹᱜ ᱢᱟᱨᱟᱝ ᱢᱮᱱᱟᱜᱼᱟ᱾ ᱮᱱᱛᱮᱫ ᱱᱚᱣᱟ ᱫᱚ ᱱᱚᱨᱛᱷ ᱤᱥᱴ ᱨᱮᱭᱟᱜ ᱢᱤᱫᱴᱮᱡ ᱡᱚᱝᱥᱚᱱ ᱠᱟᱱᱟ᱾ ᱟᱨ ᱱᱚᱰᱮ ᱱᱚᱜᱼᱚᱭ ᱟᱞᱮ ᱫᱚ ᱴᱨᱮᱱ ᱞᱮ ᱛᱟᱺᱜᱤ ᱟᱠᱟᱫᱟ᱾ ᱱᱚᱣᱟ 4 ᱱᱚᱢᱵᱚᱨ ᱯᱞᱟᱴᱯᱷᱚᱨᱢ ᱨᱮ ᱦᱤᱡᱩᱜᱼᱟ᱾ ᱱᱮᱴ ᱨᱮᱫᱚ 5 ᱱᱚᱢᱵᱚᱨ ᱨᱮ ᱩᱫᱩᱜ ᱮᱫᱟ, ᱢᱮᱱᱠᱷᱟᱱ 4 ᱱᱚᱢᱵᱚᱨ ᱨᱮ ᱴᱨᱮᱱ ᱫᱚ ᱦᱮᱡ ᱮᱱ ᱛᱟᱞᱮᱭᱟ ᱰᱤᱠᱟᱨᱜᱟᱸᱣ ᱠᱷᱚᱱ᱾ ᱟᱨ ᱱᱚᱜᱼᱚ ᱱᱚᱣᱟ ᱴᱨᱮᱱ ᱨᱮᱜᱮ ᱞᱮ ᱫᱮᱡᱚᱜᱼᱟ᱾ ᱱᱚᱣᱟ ᱟᱹᱰᱤ ᱰᱷᱮᱨ ᱦᱚᱲ ᱜᱮ ᱢᱮᱱᱟᱜ ᱞᱮᱭᱟ᱾ ᱟᱨ ᱱᱚᱣᱟ ᱨᱮ ᱫᱮᱡ ᱠᱟᱛᱮᱫ ᱥᱮᱱᱚᱜ ᱟᱞᱮ ᱩᱫᱟᱞᱜᱩᱲᱤ ᱛᱮ᱾ ᱚᱸᱰᱮ ᱦᱚᱸ ᱩᱱᱠᱩ ᱟᱹᱰᱤ ᱰᱷᱮᱨ ᱦᱚᱲ ᱠᱚ ᱛᱟᱺᱜᱤ ᱠᱟᱫᱟ᱾ ᱦᱟᱱᱮ ᱵᱚᱱ ᱧᱮᱞ ᱮᱫᱟ, ᱦᱟᱱᱮ ᱦᱟᱱᱛᱮ ᱦᱚᱸ ᱯᱞᱟᱴᱯᱷᱚᱨᱢ ᱢᱮᱱᱟᱜᱼᱟ, ᱟᱹᱰᱤ ᱞᱟᱹᱴᱩ ᱜᱮᱭᱟ᱾ ᱟᱨ ᱴᱨᱮᱱ, ᱟᱫᱚ ᱴᱨᱮᱱ ᱫᱚ ᱦᱮᱡ ᱥᱮᱴᱮᱨ ᱮᱱᱟ, ᱟᱹᱰᱤ ᱰᱷᱮᱨ ᱦᱚᱲ ᱜᱮᱠᱚ ᱯᱷᱮᱰ ᱮᱱᱟ ᱟᱨ ᱫᱮᱡᱚᱜ ᱞᱟᱹᱜᱤᱫ ᱦᱚᱸ ᱟᱹᱰᱤ ᱰᱷᱮᱨ ᱦᱚᱲ ᱜᱮ ᱢᱮᱱᱟᱜ ᱠᱚᱣᱟ᱾ ᱚᱠᱟ ᱛᱮ ᱵᱟᱝ ᱠᱚ ᱪᱟᱞᱟᱜ ᱠᱟᱱ ᱟᱨ ᱚᱠᱟ ᱠᱷᱚᱱ ᱵᱟᱝ ᱠᱚ ᱦᱤᱡᱩᱜ ᱠᱟᱱ, ᱟᱥᱚᱨᱮᱫ ᱜᱮᱢ ᱟᱹᱭᱠᱟᱹᱣ ᱠᱮᱭᱟ᱾ ᱵᱚᱞᱚᱜ ᱠᱟᱱᱟ, ᱟᱹᱰᱤ ᱰᱷᱮᱨ ᱦᱚᱲ ᱠᱚ ᱯᱷᱮᱰ ᱮᱱᱟ᱾ ᱟᱨ ᱤᱧ ᱦᱚᱸᱧ ᱫᱮᱡᱚᱜ ᱞᱟᱹᱜᱤᱫ ᱤᱧ ᱥᱮᱱᱚᱜ ᱠᱟᱱᱟ᱾ ᱚᱠᱟᱴᱟᱜ ᱰᱟᱵᱟ ᱨᱮ ᱵᱟᱝ ᱫᱮᱡᱚᱜ, ᱟᱨ ᱵᱚᱥᱟᱣ ᱠᱟᱹᱱᱟᱹᱧ᱾ ᱟᱨ ᱥᱤᱴ ᱤᱧ ᱧᱟᱢᱟ ᱥᱮ ᱵᱟᱹᱧ ᱧᱟᱢᱟ᱾ ᱟᱨ ᱛᱷᱚᱲᱟ ᱜᱟᱱ ᱦᱟᱱᱛᱮ ᱧᱚᱜ ᱨᱤᱧ ᱫᱮᱡᱚᱜᱼᱟ ᱥᱮ ᱪᱮᱫ? ᱵᱟᱠᱷᱟᱡ ᱦᱟᱸᱜ ᱯᱷᱮᱰᱚᱜ ᱥᱚᱢᱚᱭ ᱟᱹᱰᱤ ᱞᱟᱦᱟᱨᱮ᱾ ᱛᱚᱵᱮ ᱫᱮᱡ ᱱᱟᱹᱧ ᱟᱨ ᱱᱚᱜᱼᱚᱭ ᱫᱩᱲᱩᱵ ᱠᱟᱱᱟ, ᱥᱤᱴ ᱟᱹᱰᱤ ᱵᱮᱥ ᱜᱤᱧ ᱧᱟᱢ ᱠᱮᱫᱟ ᱱᱚᱰᱮ᱾ ᱟᱨ ᱜᱟᱹᱰᱤ ᱦᱚᱸ ᱥᱮ ᱴᱨᱮᱱ ᱦᱚᱸ ᱞᱟᱲᱟᱣ ᱮᱱᱟ᱾ ᱫᱮᱞᱟ ᱵᱚᱱ ᱧᱮᱞ ᱠᱚᱣᱟ ᱱᱚᱛᱮ ᱱᱩᱠᱩ ᱟᱹᱰᱤ ᱰᱷᱮᱨ ᱦᱚᱲ ᱠᱚ ᱫᱩᱲᱩᱵ ᱠᱟᱱᱟ᱾ ᱟᱫᱚ ᱠᱷᱟᱹᱞᱤ ᱧᱚᱜ ᱜᱮᱭᱟ ᱛᱮᱦᱮᱧ ᱫᱚ, ᱟᱞᱮ ᱞᱮ ᱫᱩᱲᱩᱵ ᱠᱟᱱ ᱱᱚᱰᱮ ᱫᱚ ᱥᱮ ᱟᱞᱮᱭᱟᱜ ᱰᱟᱵᱟ ᱨᱮᱫᱚ᱾ ᱱᱚᱰᱮ ᱟᱹᱰᱤ ᱰᱷᱮᱨ ᱦᱚᱲ ᱜᱮ ᱢᱮᱱᱟᱜ ᱠᱚᱣᱟ ᱮᱱᱦᱚᱸ᱾ ᱚᱱᱠᱟ ᱠᱚ ᱫᱩᱲᱩᱵ ᱵᱟᱲᱟᱣ ᱠᱟᱱᱟ, ᱵᱮᱪᱟᱨᱟ ᱧᱤᱫᱟᱹ ᱦᱚᱸ ᱧᱤᱫᱟᱹ ᱠᱟᱱᱟ ᱛᱚ, ᱯᱟᱠᱟ ᱠᱚ ᱫᱩᱲᱩᱵ ᱵᱟᱲᱟᱣ ᱠᱟᱱᱟ᱾ ᱛᱚᱵᱮ ᱦᱚᱸᱜᱼᱚᱭ ᱥᱮᱴᱮᱨ ᱮᱱᱟᱹᱧ ᱩᱫᱟᱞᱜᱩᱲᱤ, ᱟᱨ ᱱᱚᱜᱼᱚᱭ ᱯᱷᱮᱰ ᱮᱱᱟ᱾ ᱟᱫᱚ ᱱᱤᱛᱚᱜ ᱫᱚ ᱛᱚᱵᱮ ᱱᱤᱛᱚᱜ ᱫᱚ ᱵᱚᱞᱚ ᱯᱟᱨᱚᱢᱚᱜ ᱠᱟᱱᱟ ᱦᱟᱱᱛᱮ, ᱢᱟᱱᱮ ᱥᱮᱱᱚᱜ ᱠᱟᱱᱟ ᱟᱞᱮ ᱥᱮᱫ ᱪᱟᱞᱟᱜ ᱰᱟᱦᱟᱨ ᱨᱮ᱾ ᱟᱨ ᱚᱱᱛᱮ ᱚᱴᱳ ᱠᱚ ᱟᱹᱰᱤ ᱰᱷᱮᱨ ᱠᱚ ᱛᱤᱸᱜᱩ ᱠᱟᱫᱟ ᱚᱱᱛᱮ ᱦᱚᱸ᱾ ᱧᱮᱞ ᱫᱟᱹᱧ, ᱢᱮᱱᱠᱷᱟᱱ ᱤᱧᱟᱹᱜ ᱫᱚ ᱵᱟᱭᱤᱠ ᱢᱮᱱᱟᱜᱼᱟ ᱚᱸᱰᱮ ᱥᱴᱮᱱᱰ ᱨᱮᱜᱮ᱾ ᱢᱟ ᱛᱚᱵᱮ ᱡᱚᱛᱚ ᱠᱚ ᱡᱚᱦᱟᱨ᱾